ᱡᱚᱦᱟᱨ ᱜᱮ, BS Knowledge and Motivation channel ᱨᱮ ᱡᱚᱛᱚ ᱦᱚᱲ ᱜᱮ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱟᱨᱚ ᱢᱤᱫᱴᱮᱱ ᱱᱟᱣᱟ ᱠᱟᱹᱦᱱᱤ ᱟᱸᱡᱚᱢ ᱵᱚᱱᱟ᱾ ᱚᱱᱟ ᱠᱟᱹᱦᱱᱤ ᱫᱚ ᱦᱩᱭᱩᱜ ᱠᱟᱱᱟ ᱢᱤᱫᱴᱮᱱ ᱡᱚᱝᱜᱚᱞ ᱨᱮᱱᱟᱜ᱾ ᱡᱚᱝᱜᱚᱞ ᱨᱮ ᱥᱮᱸᱫᱽᱨᱟ ᱠᱚ ᱪᱟᱞᱟᱣ ᱠᱟᱱ ᱛᱟᱦᱮᱱᱟ ᱟᱭᱢᱟ ᱦᱚᱲ᱾ ᱟᱫᱚ ᱥᱮᱸᱫᱽᱨᱟ ᱥᱟᱛᱮ ᱵᱟᱲᱟᱭ ᱜᱮᱭᱟᱵᱚᱱ ᱦᱚᱲ ᱫᱚ ᱥᱮᱛᱟ ᱠᱚ ᱤᱫᱤ ᱛᱚᱨᱟ ᱠᱚᱣᱟ᱾ ᱟᱫᱚ ᱥᱮᱸᱫᱽᱨᱟ ᱦᱚᱲ ᱫᱚᱠᱚ ᱨᱩᱣᱟᱹᱲ ᱮᱱᱟ, ᱢᱮᱱᱠᱷᱟᱱ ᱩᱱᱤ ᱥᱮᱛᱟ ᱫᱚ ᱵᱤᱨ ᱨᱮᱜᱮ ᱟᱫ ᱛᱟᱦᱮᱸᱭᱮᱱᱟ᱾ ᱵᱤᱨ ᱨᱮ ᱟᱫ ᱠᱟᱛᱮ ᱦᱟᱱᱛᱮ ᱱᱟᱛᱮ ᱨᱟᱥᱛᱟ ᱵᱟᱭ ᱧᱟᱢ ᱫᱟᱲᱮᱭᱟᱜ ᱠᱟᱱᱟ, ᱚᱠᱟ ᱥᱮᱫ ᱪᱟᱞᱟᱜ ᱚᱠᱟ ᱥᱮᱫ ᱵᱟᱝ᱾ ᱛᱚᱠᱷᱚᱱ ᱫᱚᱭ ᱧᱮᱞ ᱠᱮᱫᱟ ᱡᱮ ᱨᱟᱥᱛᱟ ᱚᱠᱟ ᱥᱮᱫ ᱪᱟᱞᱟᱣ ᱠᱟᱱᱟ, ᱠᱤᱱᱛᱩ ᱮᱱᱛᱮ ᱨᱮᱦᱚᱸ ᱵᱟᱭ ᱯᱟᱱᱛᱮ ᱫᱟᱲᱮᱭᱟᱜ ᱠᱟᱱ ᱛᱟᱦᱮᱱᱟ ᱚᱠᱟ ᱥᱮᱫ ᱮ ᱪᱟᱞᱟᱜᱼᱟ᱾ ᱟᱫᱚ ᱪᱟᱞᱟᱣ ᱪᱟᱞᱟᱣ ᱛᱮ ᱧᱮᱞ ᱠᱮᱫᱮᱭᱟᱭ ᱛᱟᱭᱚᱢ ᱥᱮᱫ ᱠᱷᱚᱱᱟᱜ ᱦᱚᱴᱟᱛ ᱠᱚᱨᱮ ᱢᱤᱫᱴᱮᱡ ᱛᱟᱹᱨᱩᱵ ᱮ ᱦᱤᱡᱩᱜ ᱠᱟᱱᱟ ᱩᱱᱤ ᱡᱚᱢ ᱞᱟᱹᱜᱤᱫ᱾ ᱛᱟᱹᱨᱩᱵ ᱫᱚ ᱟᱹᱰᱤ ᱨᱟᱹᱥᱠᱟᱹ ᱛᱮ ᱦᱤᱡᱩᱜ ᱠᱟᱱᱟ᱾ ᱟᱫᱚ ᱧᱮᱞ ᱠᱮᱫᱮ ᱠᱷᱟᱱ ᱩᱱᱤ ᱥᱮᱛᱟ ᱦᱚᱸᱭ ᱵᱚᱛᱚᱨ ᱮᱱᱟ ᱟᱨ ᱵᱚᱛᱚᱨ ᱛᱮ ᱪᱮᱫ ᱮ ᱪᱤᱠᱟᱹᱭᱟ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱱᱟ᱾ ᱧᱮᱞ ᱠᱮᱫᱟᱭ ᱥᱟᱢᱟᱝ ᱨᱮᱜᱮ ᱢᱤᱫᱴᱮᱱ ᱪᱤᱞᱤ ᱪᱚᱭ ᱜᱚᱡ ᱟᱠᱟᱱᱟ, ᱚᱱᱟ ᱡᱟᱝ ᱠᱚ ᱢᱮᱱᱟᱜᱼᱟ᱾ ᱟᱫᱚ ᱛᱟᱹᱨᱩᱵ ᱥᱮᱫ ᱫᱚ ᱫᱮᱭᱟ ᱠᱟᱛᱮ ᱩᱱᱤ ᱪᱤᱠᱟᱹᱣ ᱠᱟᱫᱟ, ᱚᱱᱟ ᱡᱟᱝ ᱦᱟᱹᱢᱵᱩᱲᱮ ᱞᱟᱜᱟᱣ ᱠᱟᱱᱟ᱾ ᱛᱚᱠᱷᱚᱱ ᱜᱮ ᱡᱳᱨ ᱛᱮᱭ ᱢᱮᱱ ᱮᱫᱟ ᱟᱨ ᱩᱱᱤ ᱛᱟᱹᱨᱩᱵ ᱮ ᱟᱸᱡᱚᱢ ᱦᱚᱪᱚᱭᱮᱫᱮ ᱠᱟᱱᱟ ᱡᱮ ᱩᱱᱤ ᱛᱟᱹᱨᱩᱵ ᱱᱤᱛᱚᱜ ᱫᱚ ᱛᱟᱦᱞᱮ ᱡᱚᱢᱤᱧᱟ᱾ ᱛᱟᱦᱞᱮ ᱛᱚᱠᱷᱚᱱ ᱩᱱᱤ ᱥᱮᱛᱟ ᱚᱱᱟ ᱡᱟᱝ ᱦᱟᱹᱢᱵᱩᱲ ᱦᱟᱹᱢᱵᱩᱲ ᱛᱩᱞᱩᱡ ᱮ ᱢᱮᱱ ᱮᱫᱟ, "ᱳᱦ, ᱟᱹᱰᱤ ᱢᱚᱡᱽ ᱛᱟᱹᱨᱩᱵ ᱡᱟᱝ ᱦᱚᱸ ᱥᱤᱵᱤᱞ ᱠᱟᱱᱟ, ᱡᱤᱞ ᱦᱚᱸ ᱟᱹᱰᱤ ᱢᱚᱡᱽ ᱤᱧ ᱡᱚᱢ ᱠᱮᱫᱟ, ᱟᱨ ᱢᱤᱫᱴᱮᱡ ᱧᱟᱢ ᱞᱮᱱᱠᱷᱟᱱ ᱟᱹᱰᱤ ᱨᱟᱹᱥᱠᱟᱹ ᱦᱩᱭ ᱠᱚᱜᱼᱟ᱾ ᱴᱷᱤᱠ ᱜᱮᱭᱟ, ᱧᱮᱞ ᱞᱮᱜᱮ, ᱟᱨ ᱢᱤᱫᱴᱮᱡ ᱱᱤᱭᱟᱹ ᱠᱚ ᱡᱚᱢ ᱵᱷᱟᱜᱟᱣ ᱠᱟᱛᱮ ᱟᱨ ᱢᱤᱫᱴᱮᱡ ᱤᱧ ᱥᱮᱸᱫᱽᱨᱟ ᱞᱟᱭ ᱜᱮ᱾" ᱛᱚᱠᱷᱚᱱ ᱩᱱᱤ ᱛᱟᱹᱨᱩᱵ ᱚᱱᱟ ᱠᱟᱛᱷᱟᱭ ᱟᱸᱡᱚᱢ ᱠᱮᱫ ᱠᱷᱟᱡ ᱟᱹᱰᱤ ᱵᱚᱛᱚᱨ ᱮᱱᱟ ᱟᱨ ᱢᱮᱱᱫᱟ, "ᱱᱩᱭ ᱫᱚ ᱛᱟᱹᱨᱩᱵ ᱡᱚᱡᱚᱢ ᱥᱮᱛᱟ ᱠᱟᱱᱟᱭ᱾" ᱛᱟᱦᱞᱮ ᱚᱱᱟ ᱟᱸᱡᱚᱢ ᱠᱟᱛᱮ ᱩᱱᱤ ᱯᱟᱹᱪᱷᱞᱟᱹ ᱛᱮ ᱵᱟᱹᱭ ᱵᱟᱹᱭ ᱛᱮᱭ ᱨᱩᱣᱟᱹᱲ ᱮᱱᱟ᱾ ᱵᱟᱹᱭ ᱵᱟᱹᱭ ᱛᱮᱭ ᱨᱩᱣᱟᱹᱲ ᱮᱱ ᱠᱷᱟᱱ ᱫᱟᱨᱮ ᱪᱮᱛᱟᱱ ᱠᱷᱚᱱᱟᱜ ᱢᱤᱫᱴᱮᱡ ᱦᱟᱹᱬᱩ ᱫᱚ ᱱᱤᱭᱟᱹ ᱨᱮᱱᱟᱜ ᱛᱟᱢᱟᱥᱟᱭ ᱧᱮᱞᱮᱫ ᱛᱟᱦᱮᱱᱟ᱾ ᱛᱚᱠᱷᱚᱱ ᱩᱱᱤ ᱦᱟᱹᱬᱩᱭ ᱢᱮᱱᱫᱟ, "ᱳ, ᱥᱮᱛᱟᱣᱟᱜ ᱱᱤᱭᱟᱹ ᱪᱟᱞ ᱠᱟᱱᱟ, ᱦᱟᱯᱮ ᱟᱢ ᱥᱮᱛᱟ ᱫᱚᱞᱟᱝ ᱵᱟᱛᱨᱟᱣ ᱢᱮᱭᱟ᱾" ᱛᱚᱠᱷᱚᱱ ᱫᱟᱨᱮ ᱰᱟᱹᱨ ᱰᱟᱹᱨ ᱛᱮ ᱦᱟᱱᱛᱮ ᱱᱟᱛᱮ ᱪᱟᱞᱟᱣ ᱠᱟᱛᱮ ᱞᱟᱦᱟᱨᱮ ᱛᱟᱹᱨᱩᱵ ᱠᱚ ᱮᱥᱮᱫ ᱠᱮᱫᱮᱭᱟ ᱟᱨᱮ ᱢᱮᱛᱟᱭ ᱠᱟᱱᱟ, "ᱛᱟᱹᱨᱩᱵ, ᱛᱟᱹᱨᱩᱵ, ᱟᱢ ᱵᱟᱲᱟᱭᱟᱢ ᱱᱤᱭᱟᱹ ᱪᱮᱫ ᱥᱮᱛᱟ ᱟᱢ ᱞᱟᱹᱜᱤᱫ ᱪᱮᱫ ᱪᱟᱞ ᱮ ᱠᱷᱟᱴᱟᱣ ᱠᱟᱫᱟ? ᱟᱢ ᱵᱚᱛᱚᱨ ᱛᱮ ᱩᱱᱤ ᱱᱚᱝᱠᱟ ᱱᱚᱝᱠᱟᱭ ᱢᱮᱱᱮᱫ ᱠᱟᱱ ᱛᱟᱦᱮᱱᱟ ᱡᱮ ᱟᱢᱮ ᱵᱚᱛᱚᱨ ᱦᱚᱪᱚ ᱠᱮᱫ ᱢᱮ, ᱱᱤᱭᱟᱹ ᱫᱚ ᱩᱱᱤᱭᱟᱜ ᱪᱟᱞ ᱠᱟᱱᱟ᱾" ᱟᱫᱚ ᱛᱚᱠᱷᱚᱱ ᱛᱟᱹᱨᱩᱵ ᱮ ᱨᱟᱸᱜᱟᱣ ᱮᱱᱟ ᱚᱱᱟ ᱠᱟᱛᱷᱟ ᱟᱸᱡᱚᱢ ᱠᱟᱛᱮ, "ᱤᱥ, ᱥᱟᱞᱟ ᱱᱩᱭ ᱥᱮᱛᱟ ᱤᱧᱮ ᱵᱚᱛᱚᱨ ᱦᱚᱪᱚ ᱠᱟᱫᱤᱧᱟ, ᱦᱟᱯᱮ ᱞᱟᱝ ᱵᱟᱛᱨᱟᱣ ᱫᱮ ᱠᱟᱱᱟ ᱱᱤᱛᱚᱜ ᱫᱚ᱾" ᱟᱫᱚ ᱛᱚᱠᱷᱚᱱ ᱩᱱᱤ ᱛᱟᱹᱨᱩᱵ ᱟᱨᱚ ᱦᱮᱡ ᱮᱱᱟᱭ᱾ ᱛᱚᱠᱷᱚᱱ ᱩᱱᱤ ᱛᱚ ᱥᱮᱛᱟᱭ ᱵᱩᱡᱷᱟᱹᱣ ᱠᱮᱫᱟ ᱡᱮ ᱟᱨᱚᱭ ᱦᱤᱡᱩᱜ ᱠᱟᱱᱟ᱾ ᱛᱚᱠᱷᱚᱱ ᱩᱱᱤ ᱥᱮᱛᱟ ᱟᱨᱚᱭ ᱵᱚᱛᱚᱨ ᱮᱱᱟ᱾ ᱢᱮᱱᱠᱷᱟᱱ ᱵᱚᱛᱚᱨ ᱠᱟᱛᱮ ᱪᱮᱫ ᱪᱤᱠᱟᱹ, ᱟᱨᱚ ᱵᱩᱫᱽᱫᱷᱤ ᱠᱷᱟᱴᱟᱣ ᱠᱮᱫᱟ ᱡᱮ ᱪᱤᱠᱟᱹᱭᱟᱭ, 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 ᱪᱤᱠᱟᱹᱭᱟᱭ᱾ ᱛᱚᱠᱷᱚᱱ ᱟᱨᱚᱭ ᱢᱮᱱ ᱠᱮᱫᱟ ᱡᱮ, "ᱳ ᱟᱪᱪᱷᱟ, ᱩᱱᱤ ᱧᱮᱞ ᱠᱟᱫᱮᱭᱟ ᱛᱚᱠᱷᱚᱱ ᱦᱟᱹᱬᱩ ᱧᱮᱞ ᱠᱤᱫᱤᱧᱟ ᱟᱨ ᱩᱱᱤ ᱦᱚᱸᱧ ᱞᱟᱹᱭ ᱠᱟᱫᱮᱭᱟ ᱱᱩᱭ ᱜᱮ᱾" ᱟᱫᱚ ᱩᱱᱤ ᱡᱚᱠᱷᱚᱱ ᱟᱨᱚ ᱥᱩᱨ ᱥᱮᱫ ᱮ ᱛᱤᱭᱳᱜ ᱧᱚᱜ ᱠᱟᱫᱟ ᱩᱱᱤ ᱛᱟᱹᱨᱩᱵ, ᱛᱚᱠᱷᱚᱱᱮ ᱢᱮᱱᱫᱟ, "ᱟᱪᱪᱷᱟ, ᱟᱹᱰᱤ ᱞᱩᱲᱩ ᱵᱚᱦᱚᱜ ᱦᱟᱹᱬᱩ ᱠᱟᱱᱟᱭ ᱛᱚ, ᱮᱱᱟᱱ ᱨᱤᱧ ᱠᱩᱞ ᱠᱟᱫᱮᱭᱟ ᱟᱨ ᱢᱤᱫᱴᱮᱡ ᱛᱟᱹᱨᱩᱵ ᱵᱩᱞᱟᱹᱣ ᱠᱟᱛᱮ ᱟᱹᱜᱩᱣᱟᱹᱧᱟ ᱢᱮᱱᱛᱮ, ᱮᱠᱷᱚᱱᱳ ᱵᱟᱭ ᱟᱹᱜᱩ ᱠᱟᱫᱮᱭᱟ᱾ ᱦᱟᱯᱮ ᱦᱮᱡ ᱞᱮᱱ ᱠᱷᱟᱡ ᱫᱚ ᱦᱚᱲ ᱟᱡ ᱜᱮ ᱛᱷᱟᱯᱟ ᱵᱟᱲᱟ ᱠᱚᱣᱟ, ᱤᱧ ᱛᱷᱟᱯᱟ ᱞᱚᱞᱚᱭᱮᱭᱟ, ᱦᱟᱯᱮ ᱩᱱᱤ ᱦᱟᱹᱬᱩ ᱫᱚᱭ ᱦᱮᱡ ᱞᱮᱱ ᱜᱮ᱾" ᱛᱚᱠᱷᱚᱱ ᱚᱱᱟ ᱠᱟᱛᱷᱟᱭ ᱟᱸᱡᱚᱢ ᱠᱮᱫ ᱠᱷᱟᱡ ᱛᱟᱹᱨᱩᱵ ᱟᱨᱚᱭ ᱨᱟᱸᱜᱟᱣ ᱮᱱᱟ, "ᱳ, ᱱᱩᱭ ᱦᱟᱹᱬᱩ ᱛᱟᱦᱞᱮ ᱤᱧᱮ ᱠᱟᱭᱫᱟᱭᱮᱫᱤᱧ ᱠᱟᱱᱟ, ᱱᱩᱭ ᱥᱮᱛᱟᱭ ᱠᱩᱞ ᱠᱟᱫᱮ ᱤᱧ ᱟᱹᱜᱩ, ᱟᱨ ᱱᱤᱛᱚᱜ ᱤᱧ ᱴᱩᱯᱨᱤ ᱠᱤᱱ ᱦᱚᱨᱚᱜ ᱟᱹᱧ ᱠᱟᱱᱟ᱾" ᱛᱚᱠᱷᱚᱱ ᱪᱮᱠᱟᱣ ᱠᱟᱫᱟ, ᱩᱱᱤ ᱛᱟᱹᱨᱩᱵ ᱫᱚ ᱨᱟᱸᱜᱟᱣ ᱛᱮ ᱩᱱᱤ ᱦᱟᱹᱬᱩ ᱜᱮ ᱮᱢᱚᱱᱮ ᱛᱷᱟᱯᱟᱣ ᱠᱟᱫᱮᱭᱟ, ᱛᱷᱟᱯᱟ ᱜᱚᱡ ᱠᱟᱫᱮᱭᱟ ᱚᱸᱰᱮ ᱜᱮ, ᱟᱨ ᱛᱟᱹᱨᱩᱵ ᱵᱚᱛᱚᱨ ᱛᱮᱭ ᱫᱟᱹᱲ ᱠᱮᱫᱟ᱾ ᱛᱚᱠᱷᱚᱱ ᱫᱚ ᱥᱮᱛᱟ ᱫᱚ ᱟᱹᱰᱤ ᱨᱟᱹᱥᱠᱟᱹᱭ ᱟᱹᱭᱠᱟᱹᱣ ᱠᱮᱫᱟ ᱟᱨ ᱢᱚᱱᱮ ᱡᱤᱣᱤ ᱵᱟᱧᱪᱟᱣ ᱮᱱ ᱛᱟᱭ ᱞᱮᱠᱟᱭ ᱟᱹᱭᱠᱟᱹᱣ ᱠᱮᱫᱟ᱾ ᱠᱚᱥᱴᱚ ᱢᱚᱥᱴᱚ ᱛᱮ ᱵᱤᱨ ᱠᱷᱚᱱᱟᱜ ᱨᱩᱣᱟᱹᱲ ᱦᱮᱡ ᱮᱱᱟ᱾ ᱪᱤᱠᱟᱹᱭᱟᱭ, ᱨᱟᱥᱛᱟ ᱡᱟᱦᱟᱸ ᱞᱮᱠᱟ ᱛᱮᱜᱮ ᱧᱟᱢ ᱠᱮᱫᱟ ᱟᱨ ᱵᱤᱨ ᱥᱮᱫ ᱠᱷᱚᱱᱟᱜ ᱩᱰᱩᱠ ᱦᱮᱡ ᱮᱱᱟ᱾ ᱱᱤᱭᱟᱹ ᱜᱟᱛᱮ ᱠᱚ, ᱱᱤᱭᱟᱹ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱡᱚᱛᱚ ᱦᱚᱲ ᱠᱚᱢᱮᱱᱴ ᱛᱟᱵᱚᱱ ᱯᱮ᱾ ᱱᱤᱭᱟᱹ ᱠᱟᱹᱦᱱᱤ ᱛᱟᱞᱟ ᱛᱮᱫᱚ ᱟᱵᱚ ᱱᱤᱭᱟᱹ ᱜᱮᱵᱚᱱ ᱵᱩᱡᱷᱟᱹᱣ ᱧᱟᱢᱟ, ᱦᱚᱲᱟᱜ ᱛᱤᱥ ᱜᱮ ᱟᱞᱚᱢ ᱠᱷᱚᱛᱤᱭᱟ, ᱵᱟᱝᱠᱷᱟᱱ ᱠᱷᱚᱛᱤᱜ ᱛᱟᱢᱟ᱾ ᱟᱨ ᱡᱟᱦᱟᱱᱟᱜ ᱠᱟᱹᱢᱤ ᱜᱮ ᱵᱩᱫᱽᱫᱷᱤ ᱠᱷᱟᱴᱟᱣ ᱠᱟᱛᱮ, ᱫᱤᱢᱟᱜᱽ ᱠᱷᱟᱴᱟᱣ ᱠᱟᱛᱮ ᱠᱟᱹᱢᱤ ᱯᱮ, ᱦᱮᱸ ᱥᱮ ᱵᱟᱝ? ᱫᱤᱢᱟᱜᱽ ᱠᱷᱟᱴᱟᱣ ᱠᱟᱛᱮ ᱠᱟᱹᱢᱤ ᱢᱮ, ᱟᱢ ᱥᱟᱠᱥᱮᱥ ᱮᱢ ᱧᱟᱢ ᱜᱮᱭᱟ᱾ ᱢᱟ ᱮᱱᱠᱷᱟᱱ ᱯᱚᱨᱮ ᱛᱮᱵᱚᱱ ᱧᱟᱯᱟᱢᱟ ᱟᱨᱚ ᱱᱚᱛᱩᱱ ᱠᱟᱹᱦᱱᱤ ᱨᱮ᱾ ᱢᱟ ᱟᱨ ᱢᱤᱫ ᱫᱷᱟᱣ ᱡᱚᱦᱟᱨ᱾